ᱡᱚᱦᱟᱨ᱾ ᱤᱧ ᱫᱚ ᱦᱟᱸᱜ ᱟᱯᱟᱛᱚᱛᱚ ᱦᱚᱸᱜᱼᱚᱭ ᱱᱤᱛᱚᱜ ᱰᱮᱵᱨᱟ ᱥᱤᱫᱩ ᱠᱟᱹᱱᱦᱩ ᱢᱮᱢᱳᱨᱤᱭᱟᱞ ᱥᱟᱱᱛᱟᱞᱤ ᱢᱤᱰᱤᱭᱟᱢ ᱟᱵᱟᱥᱤᱠ ᱥᱠᱩᱞ, ᱡᱟᱦᱟᱸ ᱟᱫᱚ ᱱᱚᱰᱮ ᱜᱮ ᱫᱚ ᱦᱟᱸᱜ TIC ᱞᱮᱠᱟᱛᱮ ᱦᱟᱸᱜ ᱠᱚ ᱵᱟᱦᱟᱞᱤᱧ ᱠᱟᱱᱟ᱾ ᱤᱧ ᱫᱚ ᱥᱚᱵᱚᱝ ᱨᱮᱱᱟᱜ ᱪᱟᱸᱫᱽᱠᱩᱲᱤ ᱦᱟᱭ ᱥᱠᱩᱞ ᱨᱮᱜᱮ ᱢᱟᱪᱮᱫ ᱤᱧ ᱛᱟᱦᱮᱸ ᱠᱟᱱᱟ ᱦᱟᱸᱜ᱾ ᱟᱨ ᱤᱧ ᱥᱟᱶᱛᱮ ᱟᱨᱚ ᱥᱟᱜᱚᱨ ᱨᱮᱱ ᱵᱟᱨ ᱦᱚᱲ ᱦᱟᱸᱜ, ᱥᱮᱢ ᱵᱟᱹᱵᱩ ᱟᱨ ᱫᱤᱞᱤᱯ ᱵᱟᱹᱵᱩ ᱠᱤᱱ ᱦᱤᱡᱩᱜ ᱠᱟᱱᱟ᱾ ᱟᱨ ᱯᱨᱟᱭᱢᱟᱨᱤ ᱨᱮ ᱱᱚᱰᱮ ᱩᱱᱤ ᱦᱚᱸ ᱥᱮᱢᱞᱟᱞ, ᱟᱨ ᱢᱤᱫ ᱦᱚᱲ ᱫᱚ ᱦᱟᱯᱮ ᱪᱮᱫ ᱧᱩᱛᱩᱢ ᱤᱧ ᱦᱤᱲᱤᱧᱮᱫ ᱛᱟᱭᱟ ᱦᱟᱸᱜ᱾ ᱱᱚᱝᱠᱟ ᱢᱚᱴᱟᱢᱩᱴᱤ ᱢᱚᱬᱮ ᱦᱚᱲᱟᱜ ᱞᱮ ᱦᱩᱭᱩᱜ ᱠᱟᱱᱟ ᱦᱟᱸᱜ ᱱᱤᱛᱚᱜ ᱱᱚᱣᱟ ᱥᱠᱩᱞ ᱨᱮᱫᱚ ᱦᱟᱸᱜ᱾ ᱱᱚᱣᱟ ᱡᱮ ᱢᱟᱪᱮᱫ ᱡᱟᱦᱟᱸ ᱵᱟᱦᱟᱞ ᱦᱩᱭᱱᱟ, ᱱᱚᱣᱟ ᱚᱠᱟ ᱞᱮᱠᱟ ᱛᱮ ᱵᱟᱦᱟᱞ ᱦᱩᱭᱱᱟ? ᱱᱚᱣᱟ ᱫᱚ ᱴᱨᱟᱱᱥᱯᱷᱟᱨ, ᱢᱟᱱᱮ ᱮᱴᱟᱜ ᱥᱠᱩᱞ ᱨᱮᱱ ᱯᱟᱨᱢᱟᱱᱮᱱᱴ ᱴᱤᱪᱟᱨ ᱱᱚᱣᱟ ᱥᱠᱩᱞ ᱡᱟᱛᱮ ᱱᱟᱯᱟᱭ ᱛᱮ ᱪᱟᱹᱞᱩᱜ ᱢᱟ, ᱟᱯᱟᱛᱚᱛᱚ ᱚᱱᱟ ᱵᱟᱠᱷᱨᱟ ᱛᱮᱜᱮ ᱦᱟᱸᱜ, ᱢᱟᱱᱮ ᱠᱚᱢ ᱥᱚᱝᱠᱷᱚᱠ ᱨᱮᱦᱚᱸ ᱠᱚ ᱴᱨᱟᱱᱥᱯᱷᱟᱨ ᱮᱫ ᱞᱮᱭᱟ ᱱᱚᱰᱮ ᱦᱟᱸᱜ᱾ ᱱᱤᱛ ᱢᱩᱫᱽᱨᱮ ᱦᱮᱰ ᱤᱱᱪᱟᱨᱡᱽ ᱚᱠᱟ ᱞᱮᱠᱟ ᱢᱮᱱᱟᱜᱼᱟ? ᱚᱱᱮ ᱦᱟᱸᱜ ᱱᱤᱛᱚᱜ ᱫᱚ ᱤᱧ ᱜᱮ ᱦᱟᱸᱜ ᱫᱟᱭᱤᱛᱛᱚ ᱠᱚ ᱤᱢᱟᱹᱧ ᱠᱟᱱᱟ ᱦᱟᱸᱜ ᱟᱯᱟᱛᱚᱛᱚ ᱦᱟᱸᱜ᱾ ᱚᱱᱠᱟ ᱞᱮᱠᱟ ᱛᱮᱜᱮ ᱦᱟᱸᱜ ᱪᱟᱹᱞᱩ ᱦᱩᱭᱩᱜᱼᱟ ᱦᱟᱸᱜ᱾ ᱟᱪᱪᱷᱟ, ᱱᱚᱣᱟ ᱨᱮ ᱢᱮᱱᱮᱡᱽᱢᱮᱱᱴ ᱠᱚᱢᱤᱴᱤ ᱢᱮᱱᱟᱜᱼᱟ ᱥᱮ ᱵᱟᱝ? ᱟᱫᱚ ᱦᱚᱸᱜᱼᱚᱭ ᱦᱟᱞᱮ ᱜᱮᱛᱚ ᱦᱩᱭᱮᱱᱟ, ᱢᱮᱱᱮᱡᱽᱢᱮᱱᱴ ᱠᱚᱢᱤᱴᱤ ᱢᱟ ᱚᱵᱚᱥᱥᱳᱭ ᱛᱟᱦᱮᱱᱟ, ᱢᱟᱱᱮ ᱵᱟᱝᱞᱟ ᱢᱤᱰᱤᱭᱟᱢ ᱨᱮ ᱡᱟ ᱢᱮᱱᱟᱜᱼᱟ ᱱᱚᱣᱟ ᱨᱮᱦᱚᱸ ᱛᱟᱭ ᱜᱮ᱾ ᱱᱚᱰᱮ ᱫᱚ ᱯᱷᱟᱨᱟᱠ ᱫᱚ ᱪᱮᱫ ᱦᱚᱸ ᱵᱟᱝᱟ, ᱱᱚᱰᱮ ᱫᱚ ᱟᱵᱚ ᱵᱚᱱ ᱤᱭᱟᱹᱭᱟ ᱟᱨ ᱦᱟᱸᱰᱮ ᱫᱚ ᱪᱷᱟᱹᱛᱤᱠ ᱠᱚᱠᱚ ᱛᱟᱦᱮᱱ ᱠᱟᱱᱟ ᱦᱟᱸᱜ᱾ ᱮᱭ ᱢᱩᱦᱩᱨᱛᱮ ᱢᱮᱱᱮᱡᱽᱢᱮᱱᱴ ᱠᱚᱢᱤᱴᱤ ᱟᱹᱣᱨᱤ ᱦᱤᱡᱩᱜᱼᱟ ᱛᱚ? ᱵᱟᱝ, ᱟᱹᱣᱨᱤ ᱦᱤᱡᱩᱜᱼᱟ ᱚᱱᱟ ᱠᱚᱫᱚ ᱦᱟᱸᱜ᱾ ᱚᱱᱟ ᱠᱚᱫᱚ ᱦᱤᱡᱩᱜᱼᱟ, ᱡᱟ ᱥᱤᱥᱴᱮᱢ ᱞᱮᱠᱟ ᱛᱮᱜᱮ ᱫᱩᱲᱩᱵᱚᱜ ᱦᱩᱭᱩᱜᱼᱟ ᱛᱚ᱾ ᱟᱫᱚ ᱱᱚᱣᱟ ᱨᱮᱫᱚ ᱦᱟᱸᱜ BDO ᱛᱟᱦᱮᱱ ᱠᱟᱱᱟᱭ, ᱦᱮᱸ, DI, SI, DI secondary, SI primary, ᱱᱩᱠᱤᱱ ᱠᱤᱱ ᱛᱟᱦᱮᱱ ᱠᱟᱱᱟ᱾ ᱟᱨ ᱛᱟᱯᱚᱨᱮ ᱱᱚᱛᱮ ᱢᱟᱪᱮᱫ ᱞᱮᱠᱟᱛᱮ ᱟᱞᱮ ᱢᱟ ᱦᱟᱸᱜ ᱞᱮ ᱛᱟᱦᱮᱱ ᱠᱟᱱ ᱜᱮᱭᱟ᱾ ᱟᱨ ᱯᱨᱮᱥᱤᱰᱮᱱᱴ ᱦᱟᱸᱜ ᱡᱟᱦᱟᱸᱭ ᱦᱟᱸᱜ ᱠᱚᱨᱟᱣ ᱦᱩᱭᱩᱜᱼᱟ, ᱟᱫᱚ ᱚᱱᱟ ᱠᱚᱫᱚ ᱟᱹᱣᱨᱤ ᱴᱷᱤᱠᱚᱜᱼᱟ ᱦᱟᱸᱜ, ᱚᱱᱟ ᱫᱚ ᱫᱩᱲᱩᱵᱚᱜ ᱦᱩᱭᱩᱜᱼᱟ ᱟᱨᱠᱤ᱾ ᱟᱪᱪᱷᱟ, ᱥᱠᱩᱞ ᱩᱰᱷᱟᱹᱣ ᱮᱱᱟ, ᱟᱫᱚ ᱚᱠᱟ ᱯᱟᱦᱴᱟ ᱠᱷᱚᱱ? ᱟᱨ ᱱᱚᱣᱟ ᱫᱚ ᱦᱟᱸᱜ ᱦᱟᱱᱟ ᱫᱷᱟᱣ ᱵᱚᱱ ᱧᱮᱞ ᱞᱮᱜᱼᱟ ᱡᱮ 5 ᱢᱟᱨᱪ CM Medinipur ᱥᱚᱵᱷᱟ ᱠᱷᱚᱱᱟᱜ ᱵᱷᱟᱨᱪᱩᱭᱟᱞᱤ ᱩᱫᱽᱵᱳᱫᱚᱱ ᱞᱮᱫᱟᱭ᱾ ᱟᱫᱚ ᱚᱱᱟ ᱢᱟ ᱪᱷᱟᱹᱛᱤᱠ ᱟᱠᱚ ᱞᱮᱠᱟᱛᱮ ᱦᱟᱸᱰᱮ ᱠᱷᱚᱱᱮ ᱞᱟᱹᱭ ᱠᱮᱫᱟᱭ, ᱪᱟᱵᱟᱭᱮᱱᱟ᱾ ᱢᱮᱱᱠᱷᱟᱱ ᱟᱵᱚ ᱠᱷᱮᱨᱣᱟᱞ ᱦᱚᱯᱚᱱ ᱞᱮᱠᱟᱛᱮ ᱟᱵᱚ ᱱᱚᱣᱟ ᱢᱮᱫᱤᱱᱤᱯᱩᱨ ᱨᱮ, ᱥᱟᱺᱜᱤᱧ ᱫᱚ ᱵᱟᱹᱧ ᱞᱟᱹᱞᱟᱹᱭ ᱠᱟᱱᱟ, ᱥᱟᱱᱟᱢ ᱦᱚᱲ ᱜᱮ ᱡᱟᱛᱮ ᱠᱚ ᱵᱟᱲᱟᱭ ᱧᱟᱢ ᱢᱟ ᱡᱮ ᱱᱚᱰᱮ ᱢᱤᱫᱴᱟᱝ ᱟᱵᱚ ᱞᱮᱠᱟᱛᱮ ᱟᱵᱚᱱᱟᱜ ᱟᱭᱳ ᱟᱲᱟᱝ ᱛᱮ ᱢᱤᱫᱴᱟᱝ ᱥᱠᱩᱞ, ᱱᱤᱱ ᱢᱟᱨᱟᱝ ᱥᱠᱩᱞ ᱢᱮᱱᱟᱜ ᱛᱟᱵᱚᱱᱟ᱾ ᱚᱱᱟᱛᱮ ᱟᱵᱚᱱᱟᱜ ᱥᱟᱱᱛᱟᱲᱟᱜ ᱨᱟᱭᱨᱤᱛ ᱞᱮᱠᱟᱛᱮ ᱛᱮᱦᱮᱧ ᱫᱚ ᱵᱚᱸᱜᱟ ᱵᱩᱨᱩ ᱛᱟᱞᱟ ᱛᱮᱜᱮ ᱦᱟᱸᱜ ᱵᱚᱱ ᱵᱚᱞᱚᱭᱮᱱᱟ᱾ ᱦᱮᱸ, ᱟᱫᱚ ᱦᱟᱸᱜ ᱜᱟᱯᱟ ᱠᱷᱚᱱ ᱫᱚ ᱵᱟᱹᱭ ᱵᱟᱹᱭ ᱛᱮ ᱱᱚᱣᱟ ᱨᱮᱱᱟᱜ ᱠᱟᱹᱢᱤ ᱦᱚᱨᱟ ᱠᱚ ᱮᱛᱚᱦᱚᱵᱚᱜᱼᱟ᱾ ᱱᱚᱣᱟ ᱨᱮ ᱯᱟᱹᱴᱷᱩᱣᱟᱹ ᱠᱚ ᱵᱷᱚᱨᱛᱤ ᱮᱱᱟ ᱥᱮ ᱵᱟᱝ? ᱡᱷᱚᱛᱚ ᱨᱮᱰᱤ ᱨᱮᱜᱮ ᱢᱮᱱᱟᱜ ᱠᱚᱣᱟ, ᱠᱤᱱᱛᱩ ᱮᱰᱢᱤᱥᱚᱱ ᱫᱚ ᱟᱹᱣᱨᱤ ᱞᱮ ᱠᱚᱨᱟᱣ ᱠᱚᱣᱟ᱾ ᱦᱚᱸᱜᱼᱚ ᱱᱚᱣᱟ ᱟᱞᱮ ᱦᱚᱸᱛᱚ ᱛᱮᱦᱮᱧ ᱜᱮ ᱦᱟᱸᱜ ᱩᱱᱠᱤᱱ ᱠᱤᱱ ᱦᱮᱡ ᱟᱠᱟᱱᱟ᱾ ᱤᱧ ᱦᱚᱸ ᱦᱚᱸᱜᱼᱚᱭ ᱱᱚᱝᱠᱟ ᱜᱮ ᱦᱟᱸᱜ ᱫᱟᱹᱲ ᱟᱠᱟ ᱜᱮ ᱢᱤᱱᱟᱹᱧᱟ᱾ ᱜᱟᱯᱟ ᱠᱷᱚᱱ ᱫᱩᱲᱩᱵ ᱠᱟᱛᱮ ᱵᱟᱹᱭ ᱵᱟᱹᱭ ᱛᱮ ᱦᱟᱸᱜ ᱞᱮ ᱮᱰᱢᱤᱥᱚᱱ ᱠᱚᱣᱟ᱾ ᱛᱤᱱᱟᱹᱜ ᱪᱟᱱᱟᱪ ᱠᱷᱚᱱ ᱛᱤᱱᱟᱹᱜ ᱪᱟᱱᱟᱪ ᱫᱷᱟᱹᱵᱤᱡ ᱞᱟᱹᱜᱤᱫ? ᱱᱚᱰᱮ ᱫᱚ ᱯᱨᱤ ᱯᱨᱟᱭᱢᱟᱨᱤ ᱠᱷᱚᱱᱟᱜ ᱮᱠᱵᱟᱨᱮ ᱦᱟᱭᱟᱨ ᱥᱮᱠᱮᱱᱰᱟᱨᱤ ᱫᱷᱟᱹᱨᱤᱡ ᱢᱮᱱᱟᱜᱼᱟ᱾ ᱛᱟᱦᱞᱮ ᱮᱠᱷᱚᱱ ᱫᱚ ᱮᱰᱢᱤᱥᱚᱱ ᱵᱟᱝ ᱦᱩᱭ ᱠᱟᱱᱟ? ᱵᱟᱝ, ᱟᱹᱣᱨᱤᱭᱟ, ᱜᱟᱯᱟ ᱠᱷᱚᱱᱟᱜ ᱞᱮ ᱮᱛᱚᱦᱚᱵᱟ᱾ ᱜᱤᱫᱽᱨᱟᱹ ᱠᱚᱫᱚ ᱟᱹᱰᱤ ᱜᱟᱱ ᱜᱮ ᱢᱮᱱᱟᱜ ᱠᱚᱣᱟ, ᱟᱨ ᱯᱨᱟᱭ ᱟᱞᱮᱭᱟᱜ ᱥᱤᱴ ᱠᱷᱚᱱ ᱦᱚᱸ ᱵᱟᱦᱨᱮ ᱢᱮᱱᱟᱜ ᱠᱚᱣᱟ ᱦᱟᱸᱜ᱾ ᱜᱤᱫᱽᱨᱟᱹ ᱠᱚ ᱮᱴᱟᱜ ᱥᱠᱩᱞ ᱠᱚ ᱵᱷᱚᱨᱛᱤ ᱠᱟᱱᱟ, ᱛᱟᱦᱞᱮ ᱪᱤᱠᱟᱹ ᱦᱩᱭᱩᱜᱼᱟ ᱱᱚᱣᱟ ᱵᱮᱯᱟᱨ ᱨᱮ? ᱵᱟᱝ, ᱟᱫᱚ ᱟᱞᱮ ᱢᱤᱫᱴᱟᱝ ᱵᱷᱟᱜᱮ ᱤᱭᱟᱹ ᱞᱮ ᱩᱭᱦᱟᱹᱨ ᱟᱠᱟᱫᱼᱟ, ᱡᱟᱦᱟᱸ ᱟᱵᱚ ᱥᱟᱱᱛᱟᱲ ᱨᱮᱱ ᱜᱮ ᱢᱟᱱᱮ ᱥᱠᱩᱞ ᱪᱷᱩᱴ ᱜᱤᱫᱽᱨᱟᱹ ᱠᱚ ᱢᱮᱱᱟᱜ ᱠᱚᱣᱟ, ᱢᱟᱱᱮ ᱚᱠᱚᱭ ᱫᱚ 5 ᱠᱚᱨᱮ, 4 ᱠᱚᱨᱮ ᱚᱞᱚᱜ ᱠᱚ ᱵᱟᱹᱜᱤ ᱟᱠᱟᱫᱼᱟ, ᱟᱫᱚ ᱩᱱᱠᱩ ᱦᱚᱸ ᱟᱞᱮ ᱟᱹᱭᱩᱨ ᱥᱩᱛᱩᱜ ᱟᱹᱜᱩ ᱠᱚᱣᱟ᱾ ᱟᱫᱚ ᱯᱟᱞᱮᱱ ᱫᱤᱠᱩ ᱟᱲᱟᱝ ᱛᱮ ᱦᱚᱭᱛᱳ ᱚᱞᱚᱜ ᱯᱟᱲᱦᱟᱣ ᱦᱟᱸᱜ ᱵᱟᱠᱮ ᱡᱩᱛ ᱵᱟᱠᱚ ᱵᱩᱡᱷᱟᱹᱣ ᱞᱮᱜᱼᱟ, ᱢᱮᱱᱠᱷᱟᱱ ᱟᱭᱳ ᱟᱲᱟᱝ ᱛᱮ ᱡᱚᱠᱷᱚᱱ ᱞᱮ ᱥᱮᱪᱮᱫ ᱠᱚᱣᱟ, ᱯᱟᱞᱮᱱ ᱫᱚ ᱩᱱᱠᱩ ᱫᱚ ᱟᱫᱚ ᱵᱟᱠᱚ ᱥᱠᱩᱞ ᱪᱷᱩᱴᱩᱜᱼᱟ᱾ ᱱᱚᱰᱮ ᱡᱟᱦᱟᱸᱭ ᱜᱤᱫᱽᱨᱟᱹ ᱠᱚ ᱵᱟᱦᱟᱞᱚᱜᱼᱟ, ᱚᱠᱟ ᱞᱮᱠᱟ ᱵᱷᱟᱵᱽ ᱛᱮ ᱵᱟᱦᱟᱞᱚᱜᱼᱟ? ᱟᱨ ᱱᱚᱰᱮ ᱫᱚ ᱦᱟᱸᱜ ᱚᱱᱮ ᱟᱵᱚ ᱡᱟᱦᱟᱸ ᱦᱟᱸᱜ ᱱᱩᱠᱩ ᱯᱨᱟᱭᱢᱟᱨᱤ ᱨᱮᱱ ᱡᱟᱦᱟᱸ ᱦᱟᱸᱜ ᱩᱱᱠᱩ ᱟᱠᱚᱣᱟᱜ ᱮᱡᱽ ᱡᱟᱦᱟᱸ, ᱢᱟᱱᱮ ᱵᱟᱝᱞᱟ ᱢᱤᱰᱤᱭᱟᱢ ᱨᱮ ᱡᱟᱦᱟᱸ ᱵᱚᱭᱮᱥ ᱢᱤᱫᱴᱟᱝ ᱵᱮᱯᱟᱨ ᱢᱮᱱᱟᱜᱼᱟ ᱛᱚ, ᱯᱷᱮᱠᱴᱟᱨ, ᱚᱱᱟ ᱵᱚᱭᱮᱥ ᱞᱮᱠᱟ ᱛᱮᱜᱮ ᱮᱰᱢᱤᱥᱚᱱ ᱦᱩᱭᱩᱜᱼᱟ᱾ ᱟᱫᱚ ᱱᱚᱰᱮ ᱫᱚ ᱦᱟᱸᱜ ᱡᱟᱦᱟᱸᱭ ᱜᱮ ᱵᱷᱚᱨᱛᱤᱜ ᱟᱭ, ᱡᱷᱚᱛᱚ ᱫᱚ ᱵᱟᱝᱞᱟ ᱢᱤᱰᱤᱭᱟᱢ ᱨᱮᱱ ᱜᱮ ᱠᱟᱱᱟ ᱠᱚ᱾ ᱫᱷᱚᱨᱚ 8 ᱨᱮ ᱡᱟᱦᱟᱸᱭ ᱵᱷᱚᱨᱛᱤᱜᱼᱟ, ᱩᱱᱤ ᱛᱚ ᱵᱟᱝᱞᱟ ᱢᱤᱰᱤᱭᱟᱢ ᱨᱮ, ᱛᱟᱦᱚᱞᱮ ᱩᱱᱤ ᱦᱚᱸ ᱚ ᱟ ᱫᱚ ᱦᱟᱸᱜ ᱪᱮᱫᱚᱜ ᱦᱩᱭᱩᱜ ᱛᱟᱭᱟ, ᱢᱟᱱᱮ ᱚ ᱚᱛ ᱚᱜ ᱫᱚ ᱦᱟᱸᱜ ᱪᱮᱫᱚᱜ ᱦᱩᱭᱩᱜ ᱛᱟᱭ ᱜᱮᱭᱟ᱾ ᱟᱨ ᱡᱟᱦᱟᱸᱭ ᱯᱨᱤ ᱯᱨᱟᱭᱢᱟᱨᱤ ᱨᱮ ᱦᱟᱸᱜ ᱵᱷᱚᱨᱛᱤᱜ ᱟᱭ, ᱩᱱᱤ ᱦᱚᱸ ᱚᱱᱟ ᱪᱮᱫᱚᱜ ᱦᱩᱭᱩᱜ ᱛᱟᱭᱟ᱾ ᱛᱟᱦᱚᱞᱮ ᱚᱱᱟ ᱪᱤᱠᱤ ᱫᱚ ᱪᱮᱫᱚᱜ ᱦᱩᱭᱩᱜ ᱠᱟᱱ ᱛᱟᱹᱠᱤᱱᱟ, ᱠᱤᱱᱛᱩ ᱟᱹᱠᱤᱱᱟᱜ ᱥᱟᱵᱡᱮᱠᱴ ᱜᱮᱭᱟᱱ ᱦᱚᱭᱛᱳ ᱯᱷᱟᱨᱟᱠ ᱛᱟᱦᱮᱱᱟ ᱦᱟᱸᱜ᱾ ᱡᱟᱦᱟᱱᱟᱜ ᱦᱳᱥᱴᱮᱞ ᱞᱮᱠᱟᱛᱮ ᱱᱚᱰᱮ ᱚᱠᱟ ᱞᱮᱠᱟ ᱢᱮᱱᱟᱜᱼᱟ? ᱦᱳᱥᱴᱮᱞ ᱫᱚ ᱦᱟᱸᱜ ᱚᱱᱠᱟ ᱞᱮᱠᱟ ᱛᱮᱜᱮ ᱢᱤᱫᱴᱟᱝ ᱟᱵᱚ ᱢᱟᱹᱭ ᱵᱤᱴᱤ ᱛᱟᱠᱚᱣᱟᱜ ᱟᱨ ᱢᱤᱫᱴᱟᱝ ᱵᱟᱹᱵᱩ ᱛᱟᱠᱚ᱾ ᱟᱞᱟᱫᱟ ᱵᱟᱨᱭᱟ ᱢᱮᱱᱟᱜᱼᱟ? ᱵᱟᱨᱭᱟ ᱢᱮᱱᱟᱜᱼᱟ᱾ ᱟᱪᱪᱷᱟ, ᱱᱚᱜᱼᱚᱭ ᱡᱟᱦᱟᱸ ᱱᱚᱰᱮ ᱫᱚ ᱡᱟᱦᱟᱱᱟᱜ ᱥᱠᱩᱞ ᱩᱰᱷᱟᱹᱣ ᱮᱱᱟ ᱱᱚᱰᱮ᱾ ᱦᱮᱸ? ᱥᱟᱱᱛᱟᱲ ᱞᱮᱠᱟᱛᱮ ᱥᱠᱩᱞ ᱩᱰᱷᱟᱹᱣ ᱮᱱᱟ ᱥᱚᱨᱠᱟᱨ ᱦᱮᱸ, ᱦᱟᱛᱮ᱾ ᱦᱮᱸ᱾ ᱱᱚᱣᱟ ᱫᱚ ᱫᱤᱥᱚᱢ ᱛᱟᱞᱟᱛᱮ ᱪᱮᱫ ᱵᱤᱱ ᱞᱟᱹᱭᱟ? ᱦᱳᱭ, ᱟᱫᱚ ᱵᱮᱯᱟᱨ ᱦᱩᱭᱩᱜ ᱠᱟᱱᱟ, ᱡᱷᱚᱛᱚ ᱜᱮ ᱟᱵᱚ ᱫᱚ ᱵᱷᱟᱨᱚᱛ ᱫᱤᱥᱚᱢ ᱨᱮ ᱢᱮᱱᱟᱜ ᱵᱚᱱᱟ, ᱵᱷᱟᱨᱚᱛ ᱫᱤᱥᱚᱢ ᱨᱮ ᱟᱭᱢᱟ ᱫᱷᱚᱨᱚᱢ ᱨᱮᱱ ᱦᱚᱲ ᱢᱮᱱᱟᱜ ᱵᱚᱱᱟ, ᱞᱟᱭᱼᱞᱟᱠᱪᱟᱨ ᱟᱹᱨᱤᱪᱟᱹᱞᱤ ᱨᱮᱱ ᱦᱚᱲ ᱢᱮᱱᱟᱜ ᱵᱚᱱᱟ᱾ ᱟᱫᱚ ᱫᱤᱠᱩᱣᱟᱜ ᱜᱚᱵᱷᱢᱮᱱᱴ ᱨᱮ ᱟᱵᱚ ᱫᱚ ᱦᱟᱸᱜ ᱢᱮᱱᱟᱜ ᱵᱚᱱᱟ, ᱫᱤᱠᱩ ᱞᱮᱠᱟ ᱛᱮᱠᱚ ᱟᱠᱚ ᱠᱚ ᱩᱰᱷᱟᱹᱣ ᱠᱟᱜᱼᱟ᱾ ᱢᱮᱱᱠᱷᱟᱱ ᱟᱵᱚ ᱫᱚ ᱟᱵᱚ ᱞᱮᱠᱟᱛᱮ, ᱡᱮᱦᱮᱛᱩ ᱱᱚᱣᱟ ᱫᱚ ᱟᱵᱚᱣᱟᱜ ᱠᱟᱱᱟ, ᱢᱟᱱᱮ ᱥᱟᱱᱛᱟᱲᱤ ᱛᱮ ᱦᱟᱸᱜ ᱵᱚᱱ ᱚᱞᱚᱜ ᱠᱟᱱᱟ, ᱟᱭᱳ ᱟᱲᱟᱝ ᱛᱮᱵᱚᱱ ᱚᱞᱚᱜ ᱠᱟᱱᱟ, ᱛᱟᱦᱚᱞᱮ ᱟᱵᱚ ᱫᱚ ᱱᱟᱭᱠᱮ ᱵᱟᱵᱟ ᱠᱚ ᱢᱮᱱᱟᱜ ᱠᱚ ᱛᱟᱵᱚᱱᱟ, ᱢᱚᱬᱮ ᱢᱟᱯᱟᱡᱤ ᱠᱚ ᱢᱮᱱᱟᱜ ᱠᱚ ᱛᱟᱵᱚᱱᱟ, ᱟᱫᱚ ᱡᱟᱦᱟᱸᱭ ᱦᱟᱸᱜ ᱢᱟᱹᱡᱷᱤ ᱵᱟᱵᱟ ᱠᱚ, ᱥᱟᱱᱟᱢ ᱠᱚ ᱟᱛᱮ ᱜᱮ ᱟᱵᱚ ᱡᱟᱦᱟᱸ ᱵᱚᱸᱜᱟ ᱵᱩᱨᱩ ᱟᱵᱚᱱ, ᱟᱵᱚ ᱡᱮᱢᱚᱱ ᱱᱟᱣᱟ ᱚᱲᱟᱜ ᱦᱩᱭ ᱞᱮᱱᱠᱷᱟᱱ ᱟᱵᱚ ᱡᱮᱢᱚᱱ ᱜᱩᱲ ᱫᱟᱠᱟ ᱠᱟᱛᱮ ᱦᱟᱸᱜ ᱵᱚᱱ ᱵᱚᱞᱚᱱᱟ ᱛᱚ, ᱟᱫᱚ ᱱᱚᱰᱮ ᱫᱚ ᱦᱟᱸᱜ ᱱᱚᱝᱠᱟ ᱜᱮ ᱟᱯᱟᱛᱚᱛᱚ ᱦᱟᱸᱜ ᱵᱚᱸᱜᱟ ᱵᱩᱨᱩ ᱛᱟᱞᱟ ᱛᱮᱜᱮ ᱦᱟᱸᱜ ᱵᱚᱞᱚ ᱦᱩᱭᱩᱜ ᱠᱟᱱᱟ᱾ ᱜᱚᱢᱠᱮ, ᱡᱟᱦᱟᱸ ᱧᱮᱞ ᱟᱠᱟᱱᱟ ᱡᱮ ᱵᱮᱥᱤᱨ ᱵᱷᱟᱜᱽ ᱥᱟᱱᱛᱟᱲᱤ ᱢᱤᱰᱤᱭᱟᱢ ᱵᱟ ᱥᱟᱱᱛᱟᱲᱤ ᱥᱠᱩᱞ ᱠᱚᱨᱮ ᱦᱳᱥᱴᱮᱞ ᱵᱚᱱᱫᱚ ᱠᱟᱱ ᱛᱟᱵᱚᱱᱟ᱾ ᱢᱮᱱᱠᱷᱟᱱ ᱱᱚᱜᱼᱚᱭ ᱱᱚᱰᱮ ᱟᱨᱚ ᱟᱨᱟᱢᱵᱷᱚᱭᱮᱱᱟ, ᱢᱟᱪᱮᱫ ᱚᱱᱠᱟ ᱵᱟᱝ ᱦᱩᱭᱩᱜᱼᱟ ᱛᱚ? ᱚᱱᱟ ᱫᱚ ᱟᱫᱚ ᱵᱮᱯᱟᱨ ᱫᱚ ᱟᱵᱚ ᱥᱚᱪᱮᱛᱚᱱᱚᱜ ᱦᱩᱭᱩᱜ ᱛᱟᱵᱚᱱᱟ᱾ ᱟᱫᱚ ᱜᱚᱵᱷᱢᱮᱱᱴ ᱡᱟᱦᱟᱸ ᱠᱚ ᱵᱚᱱᱫᱚᱭᱮᱫ ᱛᱟᱵᱚᱱᱟᱭ ᱥᱮ ᱟᱵᱚ ᱞᱮᱠᱟᱛᱮ ᱵᱚᱱᱫᱚᱜ ᱠᱟᱱᱟ, ᱚᱱᱟ ᱫᱚ ᱧᱮᱞ ᱦᱩᱭᱩᱜᱼᱟ, ᱜᱚᱵᱷᱢᱮᱱᱴ ᱮ ᱵᱚᱱᱫᱚᱭᱮᱫᱟᱭ ᱥᱮ ᱟᱵᱚ ᱜᱮᱵᱚᱱ ᱵᱚᱱᱫᱚᱭᱮᱫᱼᱟ᱾ ᱠᱟᱨᱚᱱ ᱪᱤᱠᱟᱹᱜ ᱠᱟᱱᱟ, ᱡᱟᱦᱟᱱ ᱱᱟᱣᱟ ᱥᱠᱩᱞ ᱮᱛᱚᱦᱚᱵ ᱮᱱᱟ, ᱯᱳᱭᱞᱳ ᱯᱳᱭᱞᱳ ᱜᱤᱫᱽᱨᱟᱹ ᱠᱚ ᱦᱮᱡ ᱮᱱᱟ, ᱯᱚᱨᱮ ᱯᱚᱨᱮ ᱜᱤᱫᱽᱨᱟᱹ ᱵᱟᱠᱚ ᱦᱤᱡᱩᱜ ᱠᱟᱱᱟ᱾ ᱢᱟᱪᱮᱫ ᱨᱮᱱᱟᱜ ᱢᱤᱫᱴᱟᱝ ᱥᱚᱝᱠᱚᱴ ᱢᱮᱱᱟᱜᱼᱟ᱾ ᱫᱷᱚᱨᱚ ᱢᱟᱪᱮᱫ ᱢᱤᱫ ᱥᱮᱨᱢᱟ ᱵᱤᱱᱟᱹ ᱯᱩᱭᱥᱟᱹ ᱛᱮ ᱚᱞᱚᱜ ᱦᱚᱪᱚᱭᱮᱫ ᱠᱚᱣᱟᱭ, ᱛᱟᱨᱯᱚᱨᱮ ᱩᱱᱤ ᱞᱟᱹᱭᱫᱟᱭ ᱪᱮᱫ ᱦᱚᱸ ᱵᱟᱹᱧ ᱧᱟᱢᱮᱫᱼᱟ᱾ ᱡᱚᱠᱷᱚᱱ ᱢᱟᱪᱮᱫ ᱮ ᱪᱷᱩᱰᱟᱹᱨᱚᱜ ᱠᱟᱱᱟ, ᱜᱤᱫᱽᱨᱟᱹ ᱦᱚᱸ ᱵᱟᱹᱭ ᱵᱟᱹᱭ ᱛᱮᱠᱚ ᱪᱷᱩᱰᱟᱹᱨᱚᱜ ᱠᱟᱱᱟ᱾ ᱟᱫᱚ ᱥᱠᱩᱞ ᱨᱮ ᱡᱚᱠᱷᱚᱱ ᱢᱟᱪᱮᱫ ᱟᱨ ᱜᱤᱫᱽᱨᱟᱹ ᱵᱟᱠᱚ ᱛᱟᱦᱮᱱ ᱠᱟᱱᱟ, ᱚᱱᱟ ᱥᱠᱩᱞ ᱵᱚᱱᱫᱚᱜ ᱠᱟᱱᱟ᱾ ᱟᱨ ᱥᱠᱩᱞ ᱵᱚᱱᱫᱚ ᱢᱟᱱᱮ ᱦᱳᱥᱴᱮᱞ ᱨᱮ ᱡᱟᱦᱟᱸᱭ ᱜᱤᱫᱽᱨᱟᱹ ᱦᱟᱸᱜ ᱫᱚᱦᱚ ᱨᱮᱱᱟᱜ ᱠᱟᱛᱷᱟ ᱛᱟᱦᱮᱸ ᱠᱟᱱᱟ, ᱩᱱᱠᱩ ᱦᱚᱸ ᱪᱮᱫ ᱞᱮᱠᱟ ᱨᱮᱠᱚ ᱛᱟᱦᱮᱱᱟ? ᱚᱱᱟ ᱛᱮᱦᱚᱸ ᱵᱚᱱᱫᱚᱜ ᱠᱟᱱ ᱛᱟᱵᱚᱱᱟ᱾ ᱟᱨ ᱟᱵᱚ ᱡᱟᱦᱟᱸ ᱜᱚᱵᱷᱢᱮᱱᱴ ᱴᱷᱮᱱ ᱟᱹᱫᱟᱹᱭ ᱵᱟᱠᱷᱨᱟ ᱛᱮ ᱫᱷᱚᱨᱚ ᱡᱟᱦᱟᱸ ᱠᱚ ᱵᱚᱱᱫᱚᱜ ᱠᱟᱱ ᱛᱟᱵᱚᱱᱟ, ᱟᱵᱚ ᱫᱚ ᱞᱤᱜᱮᱞ ᱳᱭᱮ ᱛᱮ, ᱢᱟᱱᱮ ᱟᱵᱚᱱᱟᱜ ᱜᱚᱱᱚᱛᱟᱱᱛᱨᱤᱠ ᱯᱚᱫᱽᱫᱷᱚᱛᱤ ᱛᱮ ᱡᱟᱦᱟᱸ ᱞᱟᱛᱟᱨ ᱠᱷᱚᱱ ᱪᱮᱛᱟᱱ ᱫᱷᱟᱹᱨᱤᱡ ᱚᱞ ᱵᱤᱞ ᱛᱟᱞᱟᱛᱮ ᱪᱮᱛᱟᱱ ᱛᱷᱚᱠ ᱫᱷᱟᱹᱨᱤᱡ ᱵᱟᱲᱟᱭ ᱦᱚᱪᱚ ᱨᱮᱱᱟᱜ ᱠᱟᱛᱷᱟ, ᱚᱱᱠᱟ ᱵᱷᱟᱵᱛᱮ ᱡᱩᱫᱤ ᱵᱚᱱ ᱮᱢ ᱫᱟᱲᱮᱭᱟᱜᱼᱟ ᱟᱨ ᱟᱵᱚ ᱢᱤᱫᱴᱟᱝ ᱯᱨᱮᱥᱟᱨ ᱵᱚᱱ ᱠᱨᱤᱭᱮᱴ ᱫᱟᱲᱮᱭᱟᱜᱼᱟ, ᱛᱟᱦᱚᱞᱮ ᱫᱚ ᱚᱠᱟ ᱦᱚᱸ ᱵᱟᱝ ᱵᱚᱱᱫᱚᱜᱼᱟ᱾ ᱦᱮᱸ, ᱟᱹᱞᱤᱧ ᱫᱚ ᱱᱚᱣᱟ ᱯᱚᱥᱪᱤᱢ ᱵᱚᱝᱜᱚ ᱯᱚᱱᱚᱛ ᱨᱤᱱᱤᱡ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱮ ᱯᱚᱱᱚᱛ ᱡᱚᱜᱚ ᱯᱟᱨᱜᱟᱱᱟ ᱠᱟᱱᱟᱞᱤᱧ᱾ ᱧᱩᱛᱩᱢ ᱛᱟᱹᱞᱤᱧ ᱫᱤᱞᱤᱯ ᱠᱩᱢᱟᱨ ᱢᱟᱱᱰᱤ᱾ ᱟᱪᱪᱷᱟ, ᱜᱚᱢᱠᱮ, ᱛᱮᱦᱮᱧ ᱥᱠᱩᱞ ᱰᱮ ᱦᱮᱱᱟ ᱥᱚᱨᱠᱟᱨ ᱵᱷᱟᱵᱛᱮ᱾ ᱱᱚᱣᱟ ᱥᱠᱩᱞ ᱨᱮ ᱢᱟᱪᱮᱫ ᱞᱮᱠᱟᱛᱮ ᱥᱮ ᱯᱟᱹᱴᱷᱩᱣᱟᱹ ᱞᱮᱠᱟᱛᱮ ᱜᱤᱫᱽᱨᱟᱹ ᱠᱚ ᱚᱠᱟ ᱞᱮᱠᱟ ᱵᱷᱟᱵ ᱛᱮᱠᱚ ᱦᱤᱡᱩᱜᱼᱟ, ᱱᱚᱣᱟ ᱢᱤᱫᱴᱮᱱ ᱥᱟᱸᱫᱮᱥ ᱮᱢ ᱦᱩᱭᱩᱜᱼᱟ ᱫᱤᱥᱚᱢ ᱥᱚᱨᱠᱟᱨ᱾ ᱡᱟᱦᱟᱸ ᱩᱭᱦᱟᱹᱨ ᱵᱷᱟᱵᱽᱱᱟ ᱠᱟᱛᱮ ᱮᱛᱚᱦᱚᱵ ᱨᱮᱱᱟᱜ ᱞᱮ ᱩᱭᱦᱟᱹᱨ ᱞᱮᱫ ᱛᱟᱦᱮᱸᱫ ᱡᱮ ᱡᱟᱱᱩᱣᱟᱨᱤ ᱯᱩᱭᱞᱩ ᱥᱮᱫ ᱠᱷᱚᱱ ᱜᱮ ᱡᱩᱫᱤ ᱞᱮ ᱤᱭᱟᱹ ᱫᱟᱲᱮ ᱠᱮᱭᱟ, ᱮᱛᱚᱦᱚᱵ ᱫᱟᱲᱮ ᱠᱮᱭᱟ, ᱛᱟᱦᱚᱞᱮ ᱠᱷᱟᱱ ᱫᱚ ᱦᱚᱭᱛᱳ ᱯᱟᱹᱴᱷᱩᱣᱟᱹ ᱠᱚᱨᱮᱱᱟᱜ ᱥᱚᱢᱚᱥᱥᱟ ᱫᱚ ᱵᱟᱝ ᱦᱩᱭ ᱠᱚᱜ ᱜᱮᱭᱟ᱾ ᱟᱫᱚ ᱵᱟᱝ ᱵᱟᱝ ᱛᱮ ᱞᱟᱹᱭ ᱞᱮᱠᱷᱟᱱ ᱢᱤᱫᱴᱟᱝ ᱥᱮᱢᱤᱥᱴᱟᱨ ᱨᱮᱱᱟᱜ ᱯᱚᱨᱤᱠᱠᱷᱟ ᱥᱩᱨ ᱫᱟᱨᱟᱭ ᱠᱟᱱᱟ, ᱱᱚᱣᱟ ᱢᱟᱨᱪ ᱨᱮᱱᱟᱜ ᱢᱩᱪᱟᱹᱫ ᱥᱮᱫ ᱜᱮᱠᱚ ᱦᱩᱭᱩᱜ ᱨᱮᱱᱟᱜ ᱠᱟᱛᱷᱟ ᱠᱟᱱᱟ᱾ ᱚᱠᱛᱚ ᱠᱤᱪᱷᱩ ᱵᱤᱞᱚᱢ ᱟᱠᱟᱱᱟ᱾ ᱮᱱᱛᱮ ᱨᱮᱦᱚᱸ ᱡᱮ ᱟᱵᱚ ᱥᱟᱱᱛᱟᱲᱤ ᱢᱤᱰᱤᱭᱟᱢ ᱢᱤᱫᱴᱟᱝ ᱤᱱᱴᱤᱜᱨᱮᱴᱮᱰ ᱥᱠᱩᱞ ᱱᱚᱣᱟ ᱯᱚᱥᱪᱤᱢ ᱢᱮᱫᱽᱱᱤᱯᱩᱨ ᱨᱮᱵᱚᱱ ᱪᱟᱹᱞᱩ ᱫᱟᱲᱮᱭᱟᱫᱟ, ᱚᱱᱟ ᱟᱹᱰᱤ, ᱢᱟᱱᱮ, ᱟᱹᱰᱤ ᱱᱟᱯᱟᱭ ᱡᱤᱱᱤᱥ ᱠᱟᱱᱟ, ᱱᱟᱯᱟᱭ ᱩᱭᱦᱟᱹᱨ ᱠᱟᱱᱟ᱾ ᱟᱨ ᱱᱤᱭᱟᱹ ᱥᱟᱶ ᱥᱟᱶ ᱛᱮᱜᱮ ᱱᱟᱦᱟᱜ ᱞᱮ ᱮᱛᱚᱦᱚᱵᱚᱜᱼᱟ ᱢᱚᱴᱟᱢᱩᱴᱤ ᱠᱤᱪᱷᱩ ᱫᱤᱱ ᱠᱷᱟᱱ ᱜᱮ, ᱠᱮᱥᱯᱩᱨ ᱨᱮ ᱢᱤᱫᱴᱮᱱ ᱤᱱᱴᱤᱜᱨᱮᱴᱮᱰ ᱥᱠᱩᱞ ᱦᱩᱭᱩᱜ ᱠᱟᱱᱟ᱾ ᱟᱫᱚ ᱱᱚᱣᱟ ᱨᱮ ᱡᱟᱦᱟᱸ ᱢᱟᱪᱮᱫ ᱠᱚ, ᱩᱱᱠᱩ ᱫᱚ ᱟᱹᱜᱩ ᱦᱩᱭ ᱠᱟᱱᱟ, ᱠᱤᱪᱷᱩ ᱡᱟᱦᱟᱸ ᱯᱟᱨᱢᱟᱱᱮᱱᱴ ᱢᱮᱱᱟᱜ ᱠᱚᱣᱟ, ᱵᱟᱝᱞᱟ ᱢᱤᱰᱤᱭᱟᱢ ᱛᱮᱠᱚ ᱯᱟᱲᱦᱟᱣᱮᱫ ᱠᱚᱣᱟ ᱵᱤᱵᱷᱤᱱᱱᱚ ᱥᱠᱩᱞ ᱠᱷᱚᱱᱟᱜ ᱜᱮ, ᱩᱱᱠᱩ ᱜᱮ ᱰᱮᱯᱩᱴᱮᱥᱚᱱ ᱨᱮ ᱱᱚᱰᱮ ᱟᱹᱜᱩ ᱠᱟᱛᱮ ᱮᱛᱚᱦᱚᱵ ᱦᱟᱛᱟᱲ ᱦᱩᱭ ᱠᱟᱱᱟ᱾ ᱟᱨ ᱡᱚᱠᱷᱚᱱ ᱯᱟᱨᱢᱟᱱᱮᱱᱴ ᱢᱟᱪᱮᱫ ᱠᱚ ᱦᱤᱡᱩᱜᱼᱟ, ᱩᱱ ᱡᱚᱠᱷᱚᱱ ᱫᱚ ᱱᱩᱠᱩ ᱫᱚ ᱱᱟᱦᱟᱜ ᱱᱚᱰᱮ ᱠᱷᱚᱱ ᱫᱚᱠᱚ ᱪᱟᱞᱟᱜᱼᱟ ᱟᱨ ᱟᱠᱚᱣᱟᱜ ᱢᱟᱨᱮ ᱥᱠᱩᱞ ᱛᱮᱜᱮ᱾ ᱟᱹᱞᱤᱧ ᱫᱚ ᱦᱟᱸᱜ ᱵᱤᱯᱤᱱ ᱦᱮᱢᱵᱨᱚᱢ ᱦᱟᱸᱜ᱾ ᱟᱫᱚ ᱟᱹᱞᱤᱧ ᱫᱚ ᱢᱟᱪᱮᱫ ᱞᱤᱧ ᱛᱟᱦᱮᱸ ᱞᱮᱱ ᱛᱟᱦᱮᱸᱫ ᱦᱩᱭᱩᱜ ᱠᱟᱱᱟ ᱥᱟᱣᱩᱛᱷ 24 ᱯᱚᱨᱜᱚᱱᱟ ᱨᱮᱱᱟᱜ ᱠᱟᱠᱫᱤᱯ ᱵᱞᱚᱠ ᱨᱮ᱾ ᱵᱟᱝᱞᱟ ᱢᱤᱰᱤᱭᱟᱢ ᱨᱮ ᱢᱟᱪᱮᱫ ᱛᱟᱦᱮᱸ ᱞᱮᱱᱟᱞᱤᱧ᱾ ᱛᱮᱦᱮᱧ ᱜᱮ ᱦᱟᱸᱜ ᱱᱚᱰᱮ ᱫᱚᱞᱤᱧ ᱨᱤᱞᱤᱡᱽ ᱚᱰᱟᱨ ᱦᱟᱸᱜ ᱯᱮᱨᱮᱱᱴᱥ ᱥᱠᱩᱞ ᱠᱷᱚᱱ ᱦᱟᱛᱟᱣ ᱠᱟᱛᱮ ᱱᱚᱰᱮ ᱜᱮᱞᱤᱧ ᱡᱚᱭᱮᱱ ᱟᱠᱟᱫᱼᱟ ᱦᱟᱸᱜ᱾ ᱟᱪᱪᱷᱟ ᱜᱚᱢᱠᱮ, ᱟᱹᱵᱤᱱ ᱚᱞᱪᱤᱠᱤ ᱫᱚ ᱵᱟᱲᱟᱭ ᱵᱤᱱ ᱥᱮ ᱵᱟᱵᱤᱱ ᱵᱟᱲᱟᱭᱟ? ᱦᱮᱸ, ᱚᱞᱪᱤᱠᱤ ᱫᱚ ᱵᱷᱟᱹᱜᱤ ᱴᱷᱤᱠ ᱞᱤᱧ ᱵᱟᱲᱟᱭᱟ, ᱪᱮᱫᱟᱜ ᱥᱮ ᱦᱩᱭᱩᱜ ᱠᱟᱱᱟ ᱜᱨᱮᱡᱩᱭᱮᱥᱚᱱ ᱞᱮᱵᱮᱞ ᱨᱮᱦᱚᱸ ᱛᱟᱦᱮᱸ ᱞᱮᱱ ᱛᱟᱹᱞᱤᱧᱟ ᱚᱞᱪᱤᱠᱤ᱾ ᱟᱨ ᱡᱮᱦᱮᱛᱩ 2000 ᱠᱟᱪᱷᱟ ᱠᱟᱪᱷᱤ 2005, 4 ᱮᱨ ᱫᱤᱠᱮ ᱡᱚᱠᱷᱚᱱ ᱟᱪᱪᱷᱟ, ᱱᱚᱰᱮ ᱫᱚ ᱚᱠᱟ ᱞᱮᱠᱟ ᱫᱚ ᱚᱞᱪᱤᱠᱤ ᱛᱮᱵᱤᱱ ᱯᱟᱲᱦᱟᱣ ᱠᱚᱣᱟ ᱥᱮ ᱵᱟᱝᱞᱟ ᱛᱮᱵᱤᱱ ᱯᱟᱲᱦᱟᱣ ᱠᱚᱣᱟ? ᱟᱫᱚ ᱦᱩᱭᱩᱜ ᱠᱟᱱᱟ, ᱱᱚᱰᱮ ᱫᱚ ᱡᱮᱦᱮᱛᱩ ᱦᱩᱭᱩᱜ ᱠᱟᱱᱟ ᱥᱟᱶᱛᱟᱞᱤ ᱢᱤᱰᱤᱭᱟᱢ ᱛᱮᱞᱤᱧ ᱱᱚᱰᱮ ᱫᱚᱞᱤᱧ ᱦᱮᱡ ᱟᱠᱟᱱᱟ, ᱛᱟᱦᱚᱞᱮ ᱦᱩᱭᱩᱜ ᱠᱟᱱᱟ ᱱᱚᱰᱮ ᱫᱚ ᱥᱟᱶᱛᱟᱞᱤ ᱢᱤᱰᱤᱭᱟᱢ ᱛᱮᱜᱮ ᱦᱟᱸᱜ ᱞᱤᱧ ᱯᱟᱲᱦᱟᱣ ᱠᱚᱣᱟ᱾ ᱡᱚᱦᱟᱨ ᱜᱮ, ᱤᱧ ᱫᱚ ᱥᱮᱢᱞᱟᱞ ᱢᱩᱨᱢᱩ᱾ ᱟᱹᱛᱩ ᱫᱤᱥᱚᱢ ᱫᱚ ᱦᱩᱭᱩᱜ ᱠᱟᱱᱟ ᱱᱟᱨᱟᱭᱚᱱᱜᱚᱲ ᱵᱞᱚᱠ ᱨᱮᱱᱟᱜ ᱵᱮᱞᱫᱟ ᱛᱷᱟᱱᱟ ᱨᱮᱱᱟᱜ ᱵᱟᱜᱟᱱᱰᱤᱦᱤ ᱟᱹᱛᱩ ᱠᱟᱱᱟ ᱤᱧᱟᱹᱜ ᱟᱹᱛᱩ ᱫᱚ᱾ ᱛᱚ ᱤᱧ ᱦᱚᱸ ᱵᱟᱝᱞᱟ ᱢᱤᱰᱤᱭᱟᱢ ᱥᱠᱩᱞ ᱨᱤᱧ ᱛᱟᱦᱮᱸ ᱠᱟᱱᱟ, ᱥᱟᱜᱚᱨᱫᱤᱯ, ᱥᱟᱣᱩᱛᱷ 24 ᱯᱚᱨᱜᱚᱱᱟ ᱨᱮᱱᱟᱜ ᱥᱟᱜᱚᱨᱫᱤᱯ ᱨᱮ ᱵᱟᱝᱞᱟ ᱢᱤᱰᱤᱭᱟᱢ ᱠᱷᱚᱱ ᱮᱰᱢᱤᱱᱤᱥᱴᱨᱮᱴᱤᱵᱷ ᱴᱨᱟᱱᱥᱯᱷᱟᱨ ᱠᱟᱛᱮ ᱦᱟᱸᱜ ᱱᱚᱣᱟ ᱥᱟᱱᱛᱟᱞᱤ ᱢᱤᱰᱤᱭᱟᱢ ᱛᱮ ᱟᱹᱜᱩ ᱟᱠᱟᱫᱤᱧᱟ ᱠᱚ ᱦᱟᱸᱜ᱾ ᱵᱟᱝᱞᱟ ᱢᱤᱰᱤᱭᱟᱢ ᱠᱷᱚᱱ ᱵᱟᱭᱨᱮ ᱥᱟᱱᱛᱟᱲᱤ ᱢᱤᱰᱤᱭᱟᱢ ᱛᱮ ᱦᱮᱡ ᱨᱮᱱᱟᱜ ᱠᱟᱨᱚᱱ ᱪᱮᱫ? ᱱᱚᱣᱟ ᱞᱟᱦᱟ ᱱᱮᱠᱩᱲᱥᱮᱱᱤ ᱥᱟᱱᱛᱟᱞᱤ ᱢᱤᱰᱤᱭᱟᱢ ᱦᱟᱭ ᱥᱠᱩᱞ ᱨᱮ 4 ᱥᱮᱨᱢᱟ ᱯᱷᱨᱤ ᱚᱯᱷ ᱠᱚᱥᱴ ᱛᱤᱧ ᱯᱟᱲᱦᱟᱣ ᱟᱠᱟᱫ ᱠᱚᱣᱟ᱾ ᱥᱟᱱᱛᱟᱲᱤ ᱪᱮᱛᱟᱱ ᱨᱮ ᱟᱞᱟᱫᱟ ᱢᱤᱫᱴᱟᱝ ᱫᱚᱨᱚᱫ ᱛᱟᱦᱮᱸ ᱠᱟᱱᱟ, ᱠᱚᱞᱮᱡᱽ ᱞᱮᱵᱮᱞ ᱠᱷᱚᱱ ᱜᱮ ᱯᱟᱲᱦᱟᱣ ᱦᱩᱭ ᱟᱠᱟᱱᱟ᱾ ᱵᱟᱝᱞᱟ ᱢᱤᱰᱤᱭᱟᱢ ᱨᱮ ᱪᱟᱹᱠᱨᱤ ᱞᱮᱠᱟᱛᱤᱧ ᱡᱚᱭᱮᱱ ᱞᱮᱫ ᱨᱮᱦᱚᱸ, ᱡᱮᱦᱮᱛᱩ ᱤᱧᱟᱹᱜ ᱮᱛᱚᱦᱚᱵ ᱢᱟᱪᱮᱫ ᱞᱮᱠᱟᱛᱮ ᱠᱟᱹᱢᱤ ᱫᱚ ᱤᱧᱟᱹᱜ ᱥᱟᱱᱛᱟᱲᱤ ᱢᱤᱰᱤᱭᱟᱢ ᱨᱮᱜᱮ ᱛᱟᱦᱮᱸ ᱠᱟᱱᱟ᱾ ᱥᱟᱜᱚᱨᱫᱤᱯ ᱨᱮ ᱵᱟᱝᱞᱟ ᱢᱤᱰᱤᱭᱟᱢ ᱨᱮ ᱮᱯᱚᱭᱮᱱᱴᱢᱮᱱᱴ ᱤᱧ ᱧᱟᱢ ᱞᱮᱫ ᱨᱮᱦᱚᱸ, ᱥᱩᱫᱷᱩ ᱦᱚᱲᱢᱚ ᱛᱮᱫ ᱜᱮ ᱛᱟᱦᱮᱸ ᱠᱟᱱᱟ ᱦᱚᱭᱛᱳ ᱥᱟᱜᱚᱨᱫᱤᱯ ᱨᱮ, ᱚᱱᱛᱚᱨ ᱢᱚᱱᱮ ᱡᱤᱣᱤ ᱫᱚ ᱥᱟᱱᱛᱟᱲᱤ ᱢᱤᱰᱤᱭᱟᱢ ᱥᱮᱱ ᱜᱮ ᱛᱟᱦᱮᱸ ᱠᱟᱱ ᱛᱟᱦᱮᱸᱫ᱾ ᱛᱚ ᱱᱚᱣᱟ ᱠᱩᱠᱢᱩ ᱛᱮᱦᱮᱧ ᱥᱟᱹᱨᱤ ᱟᱠᱟᱱᱟ᱾ ᱟᱨ ᱥᱟᱱᱟᱢ ᱠᱚᱣᱟᱜ ᱜᱚᱲᱚ ᱜᱚᱯᱚᱲᱚ ᱛᱮ ᱛᱮᱦᱮᱧ ᱱᱚᱰᱮ ᱥᱟᱱᱛᱟᱲᱤ ᱢᱤᱰᱤᱭᱟᱢ ᱛᱮᱭᱟᱨ ᱟᱠᱟᱱ ᱛᱟᱵᱚᱱᱟ᱾ ᱟᱨ ᱱᱚᱣᱟ ᱨᱮ ᱦᱮᱡ ᱠᱟᱛᱮ ᱟᱹᱰᱤ ᱠᱩᱥᱤ ᱨᱟᱹᱥᱠᱟᱹ᱾ ᱦᱟᱯᱮᱱ ᱫᱟᱨᱟᱢ ᱟᱵᱚ ᱥᱟᱱᱛᱟᱲᱤ ᱢᱤᱰᱤᱭᱟᱢ ᱨᱤᱱ ᱜᱤᱫᱽᱨᱟᱹ ᱠᱚ ᱡᱟᱛᱮ ᱚᱞᱚᱜ ᱯᱟᱲᱦᱟᱣ ᱨᱮ ᱞᱟᱦᱟ ᱥᱮᱱ ᱤᱫᱤ ᱜᱟᱱᱚᱜ ᱢᱟ, ᱚᱱᱟ ᱞᱟᱜᱟᱫ ᱡᱚᱛᱷᱟ ᱥᱟᱫᱽᱫᱷᱚᱧ ᱠᱩᱨᱩᱢᱩᱴᱩᱭᱟ᱾ ᱟᱫᱚ ᱚᱠᱟ ᱞᱮᱠᱟ ᱛᱮᱵᱤᱱ ᱵᱟᱦᱟᱞ ᱟᱠᱟᱱᱟ? ᱱᱚᱰᱮ ᱫᱚ ᱮᱰᱢᱤᱱᱤᱥᱴᱨᱮᱴᱤᱵᱷ ᱴᱨᱟᱱᱥᱯᱷᱟᱨ ᱵᱟᱝᱞᱟ ᱢᱤᱰᱤᱭᱟᱢ ᱨᱮ SSC ᱠᱷᱚᱱ ᱜᱮ ᱧᱟᱢ ᱦᱩᱭ ᱞᱮᱱ ᱛᱟᱦᱮᱸᱫ᱾ ᱚᱱᱟ ᱠᱷᱚᱱ ᱵᱟᱝᱞᱟ ᱢᱤᱰᱤᱭᱟᱢ ᱠᱷᱚᱱ ᱱᱚᱣᱟ ᱤᱱᱴᱤᱜᱨᱮᱴᱮᱰ ᱥᱠᱩᱞ ᱛᱮ ᱥᱤᱠᱠᱷᱟ ᱫᱚᱯᱛᱚᱨ ᱠᱷᱚᱱ ᱜᱮ ᱚᱰᱟᱨ ᱠᱟᱛᱮ DI ᱢᱟᱫᱽᱫᱷᱚᱢ ᱛᱮ ᱥᱠᱩᱞ ᱨᱤᱞᱤᱡᱽ ᱮ ᱮᱢ ᱟᱠᱟᱣᱫᱤᱧ ᱛᱮ ᱱᱚᱰᱮ ᱠᱚ ᱟᱹᱜᱩ ᱟᱠᱟᱫᱤᱧ᱾ ᱱᱚᱰᱮ ᱦᱮᱡ ᱠᱟᱛᱮ ᱡᱟᱦᱟᱸ ᱡᱮ ᱚᱠᱟ ᱞᱮᱠᱟ ᱵᱤᱱ ᱵᱩᱡᱷᱟᱹᱣ ᱮᱫᱟ? ᱱᱚᱰᱮ ᱦᱮᱡ ᱠᱟᱛᱮ ᱫᱚ ᱡᱮᱦᱮᱛᱩ ᱡᱟᱱᱟᱢ ᱯᱟᱹᱨᱥᱤ ᱥᱟᱱᱛᱟᱲᱤ ᱛᱮ ᱢᱤᱫᱴᱟᱝ ᱯᱟᱲᱦᱟᱣ ᱨᱮᱱᱟᱜ ᱟᱨᱦᱚᱸ ᱫᱚᱦᱲᱟ ᱫᱟᱣ ᱞᱤᱧ ᱧᱟᱢᱮᱜᱼᱟ, ᱱᱚᱣᱟ ᱠᱷᱟᱹᱛᱤᱨ ᱫᱚ ᱟᱹᱰᱤ ᱟᱹᱰᱤ ᱨᱟᱹᱥᱠᱟᱹ, ᱟᱹᱰᱤ ᱱᱟᱯᱟᱭ ᱵᱩᱡᱷᱟᱹᱜ ᱠᱟᱱᱟ᱾